ᱪᱟᱹᱞᱩ ᱟᱠᱟᱱ ᱜᱮᱭᱟ, ᱟᱹᱣᱨᱤ ᱯᱩᱨᱟᱹᱜᱼᱟ᱾ ᱛᱚ ᱯᱩᱨᱟᱹᱣ ᱠᱟᱛᱮ ᱱᱟᱦᱟᱜ ᱯᱩᱨᱟᱹ ᱱᱚᱣᱟ ᱯᱩᱲᱤᱭᱟᱹᱧ ᱫᱮᱠᱷᱟᱣ ᱟᱯᱮ ᱛᱟᱵᱚᱱᱟ ᱦᱟᱸᱜ ᱛᱤᱱᱟᱹᱝ ᱪᱚᱨᱚᱠ ᱧᱮᱞᱚᱜ ᱠᱟᱱᱟ᱾ ᱟᱫᱚ ᱦᱩᱭᱩᱜ ᱠᱟᱱᱟ ᱮᱱᱴᱨᱤ ᱜᱮᱴ, ᱢᱚᱛᱞᱚᱵ ᱚᱰᱤᱭᱮᱱᱥ ᱠᱚ ᱱᱚᱛᱮ ᱠᱷᱚᱱ ᱠᱚ ᱮᱱᱴᱨᱤᱭᱟᱠᱚ᱾ ᱟᱨ ᱱᱚᱣᱟ ᱫᱚ ᱦᱩᱭᱩᱜ ᱠᱟᱱ ᱛᱟᱭᱟ ᱟᱡᱟᱜ ᱦᱚᱞ ᱞᱮᱠᱟ᱾ ᱛᱚ ᱱᱚᱰᱮ ᱦᱚᱲ ᱠᱚᱠᱚ ᱫᱟᱬᱟ ᱵᱟᱲᱟᱭᱟᱠᱚ ᱱᱚᱣᱟ ᱦᱚᱞ ᱵᱷᱤᱛᱨᱤ ᱨᱮ᱾ ᱟᱨ ᱱᱚᱣᱟ ᱥᱟᱭᱤᱰ ᱛᱮᱫᱚ ᱫᱚᱠᱟᱱ ᱠᱚᱠᱚ ᱫᱩᱲᱩᱵᱼᱟ, ᱟᱠᱚ ᱞᱟᱹᱜᱤᱫ ᱛᱮ ᱥᱚᱛᱚᱱᱛᱨᱚ ᱤᱭᱟᱹᱛᱮ ᱜᱟᱨ ᱦᱩᱭᱱᱟ, ᱛᱚᱨᱚᱡ ᱛᱮ ᱜᱟᱨ ᱦᱩᱭᱱᱟ᱾ ᱟᱨ ᱱᱚᱣᱟ ᱛᱟᱦᱮᱸᱭᱮᱱ ᱛᱟᱵᱚᱱᱟ ᱟᱵᱚᱣᱟᱜ ᱢᱮᱱ ᱨᱳᱰ, ᱱᱚᱝᱠᱟ ᱛᱮᱫᱚ ᱠᱚ ᱦᱤᱡᱩᱜ ᱟᱠᱚ᱾ ᱱᱚᱝᱠᱟ ᱛᱮᱫᱚ ᱡᱚᱛᱚ ᱦᱚᱲ ᱵᱚᱸᱜᱟᱜ ᱱᱟᱦᱟᱜ ᱠᱚ ᱪᱟᱞᱟᱜᱼᱟ, ᱡᱚᱠᱷᱚᱱ ᱦᱟᱸᱜ ᱱᱚᱣᱟ ᱫᱚ ᱢᱮᱱ ᱨᱳᱰ ᱠᱟᱱ ᱛᱟᱵᱚᱱᱟ᱾ ᱟᱨ ᱦᱟᱱᱟ ᱯᱟᱦᱴᱟ ᱫᱚ ᱫᱚᱠᱟᱱ ᱠᱚᱠᱚ ᱫᱩᱲᱩᱵ ᱵᱟᱲᱟᱜᱼᱟ᱾ ᱟᱨ ᱱᱚᱝᱠᱟ ᱛᱮ ᱦᱮᱡ ᱮᱱ ᱛᱟᱵᱚᱱᱟ, ᱱᱚᱣᱟ ᱫᱚ ᱱᱟᱦᱟᱜ ᱦᱩᱭᱩᱜ ᱠᱟᱱᱟ ᱡᱟᱦᱮᱨ ᱫᱟᱞᱚᱵ ᱦᱟᱺᱰᱤ᱾ ᱠᱚᱲᱟ ᱠᱚᱠᱚ ᱧᱩᱭᱟ ᱱᱟᱦᱟᱜ ᱛᱮᱦᱮᱧ, ᱚᱠᱚᱭ ᱠᱚ ᱡᱟᱦᱮᱨ ᱠᱚ ᱫᱟᱞᱚᱵ ᱠᱚ ᱦᱮᱡ ᱟᱠᱟᱱᱟ ᱱᱟᱦᱟᱜ, ᱩᱱᱠᱩ ᱠᱚ ᱱᱚᱣᱟ ᱯᱟᱦᱴᱟ ᱢᱤᱫᱴᱟᱝ ᱦᱤᱡᱩᱜ ᱟᱯᱮ᱾ ᱱᱚᱜᱼᱚ ᱱᱚᱣᱟ ᱠᱤᱱ ᱫᱚ ᱱᱚᱰᱮ ᱛᱟᱦᱮᱱᱟ᱾ ᱱᱚᱰᱮ ᱱᱟᱦᱟᱜ ᱨᱩᱢ ᱠᱟᱛᱮ ᱠᱚ ᱛᱤᱨᱩᱵ ᱵᱟᱲᱟᱜᱼᱟ ᱱᱟᱦᱟᱜ, ᱫᱟᱱᱮ ᱠᱚ ᱛᱤ ᱠᱚᱨᱮ᱾ ᱦᱟᱭ ᱦᱮᱞᱳ ᱥᱟᱱᱟᱢ ᱜᱟᱛᱮ ᱠᱚ, ᱡᱚᱦᱟᱨ ᱜᱮ᱾ ᱤᱧ ᱜᱮ ᱵᱤᱡᱩ ᱟᱨ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱟᱥᱟᱭ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱚ ᱜᱟᱛᱮ ᱠᱚ, ᱜᱟᱯᱟ ᱱᱟᱦᱟᱜ ᱟᱞᱮ ᱱᱚᱰᱮ ᱱᱟᱦᱟᱜ ᱡᱟᱦᱮᱨ ᱵᱚᱸᱜᱟ ᱦᱩᱭᱩᱜᱼᱟ᱾ ᱛᱚ ᱛᱮᱦᱮᱧ ᱫᱚ ᱱᱟᱦᱟᱜ ᱮᱦᱚᱵ ᱢᱟᱦᱟ ᱠᱟᱱ ᱛᱟᱵᱚᱱᱟ, ᱟᱨ ᱜᱟᱯᱟ ᱫᱚ ᱱᱟᱦᱟᱜ ᱥᱟᱹᱨᱫᱤ ᱢᱟᱦᱟ ᱠᱟᱱ ᱛᱟᱵᱚᱱᱟ᱾ ᱛᱚ ᱛᱮᱦᱮᱧ ᱫᱚ ᱱᱟᱦᱟᱜ ᱡᱟᱦᱮᱨ ᱠᱚ ᱠᱚᱲᱟ ᱠᱚᱠᱚ ᱫᱟᱞᱚᱵ ᱵᱟᱲᱟᱭᱟ, ᱟᱨ ᱦᱚᱲ ᱠᱚ ᱚᱱᱟ ᱯᱩᱲᱤᱭᱟᱹ ᱠᱚ ᱠᱟᱹᱴᱤᱡ ᱠᱚ ᱥᱟᱯᱷᱟ ᱵᱟᱲᱟᱭᱮᱫ ᱛᱟᱵᱚᱱᱟ ᱦᱟᱸᱜ᱾ ᱛᱚ ᱫᱮᱞᱟ ᱵᱚ ᱪᱟᱞᱟᱣ ᱞᱮᱱᱜᱮ ᱟᱵᱚ ᱦᱚᱸ, ᱩᱱᱠᱩ ᱠᱚᱲᱟ ᱪᱮᱫ ᱠᱚᱠᱚ ᱠᱟᱹᱢᱤ ᱠᱟᱱᱟ ᱧᱮᱞ ᱞᱮᱠᱚ ᱜᱮᱵᱚ᱾ ᱜᱟᱛᱮ ᱠᱚ, ᱡᱟᱦᱮᱨ ᱦᱩᱭᱩᱜ ᱠᱟᱱ ᱛᱟᱵᱚᱱᱟ ᱚᱱᱚᱱᱛᱮ ᱨᱮ, ᱟᱨ ᱱᱚᱣᱟ ᱫᱚ ᱦᱩᱭᱩᱜ ᱠᱟᱱᱟ ᱡᱟᱦᱮᱨ ᱥᱟᱢᱱᱟ ᱨᱮ ᱢᱤᱫᱴᱟᱝ ᱯᱩᱲᱤᱭᱟᱹ ᱠᱟᱱᱟ᱾ ᱟᱨ ᱱᱚᱣᱟ ᱯᱩᱨᱟᱹ ᱵᱚ ᱡᱚᱜ ᱥᱟᱯᱷᱟ ᱠᱮᱜᱼᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱛᱤᱱᱟᱹᱜ ᱜᱟᱱ ᱠᱚᱲᱟ ᱠᱚᱪᱚ ᱚᱱᱛᱮ ᱨᱮᱠᱚ ᱪᱷᱩᱴᱟᱹᱣ ᱟᱠᱟᱱ ᱜᱮᱭᱟ᱾ ᱟᱨ ᱛᱤᱱᱟᱹᱜ ᱜᱟᱱ ᱪᱚ ᱵᱷᱤᱛᱤᱨ ᱠᱚ ᱵᱚᱞᱚ ᱟᱠᱟᱱᱟ, ᱵᱷᱤᱛᱤᱨ ᱨᱮᱠᱚ ᱯᱷᱟᱨᱪᱟ ᱵᱟᱲᱟᱭᱮᱫ ᱛᱟᱵᱚᱱᱟ᱾ ᱟᱨ ᱧᱮᱞ ᱛᱟᱵᱚᱱ ᱯᱮ ᱱᱚᱣᱟ ᱛᱤᱱᱟᱹᱜ ᱪᱚᱨᱚᱠ ᱞᱮ ᱡᱚᱜ ᱯᱷᱟᱨᱪᱟ ᱠᱮᱜᱼᱟ᱾ ᱟᱨ ᱪᱟᱹᱞᱩ ᱟᱠᱟᱫ ᱜᱮᱭᱟ ᱠᱚ ᱠᱚᱲᱟ, ᱠᱚᱱᱴᱤᱱᱤᱭᱩ ᱠᱟᱹᱢᱤ ᱠᱚ ᱪᱟᱹᱞᱩ ᱟᱠᱟᱫ᱾ ᱱᱚᱰᱮ ᱢᱤᱫᱴᱟᱝ ᱟᱹᱰᱤ ᱢᱟᱨᱟᱝ ᱞᱟᱴᱟ ᱛᱟᱦᱮᱸ ᱠᱟᱱᱟ, ᱛᱚ ᱚᱱᱟ ᱞᱟᱴᱟ ᱫᱚ ᱯᱩᱨᱟᱹ ᱫᱟᱨᱮ ᱠᱚ ᱛᱟᱦᱮᱸ ᱠᱟᱱᱟ᱾ ᱛᱚ ᱚᱸᱰᱮ ᱫᱟᱨᱮ ᱠᱚ ᱛᱟᱦᱮᱸ ᱠᱟᱱ ᱠᱷᱟᱹᱛᱤᱨ ᱛᱮ ᱟᱹᱰᱤ ᱜᱟᱱ ᱚᱯᱚᱨᱤᱥᱠᱟᱨᱚᱜ ᱠᱟᱱ ᱛᱟᱦᱮᱸᱫ, ᱚᱱᱟᱛᱮ ᱱᱚᱣᱟ ᱠᱚ ᱯᱩᱨᱟᱹ ᱠᱚ ᱦᱚᱛᱭᱟ ᱜᱚᱫ ᱠᱟᱫᱟ᱾ ᱛᱚ ᱠᱟᱹᱢᱤ ᱠᱚᱱᱴᱤᱱᱤᱭᱩ ᱪᱟᱹᱞᱩ ᱟᱠᱟᱱ ᱜᱮᱭᱟ, ᱟᱹᱣᱨᱤ ᱯᱩᱨᱟᱹᱜᱼᱟ᱾ ᱛᱚ ᱯᱩᱨᱟᱹᱣ ᱠᱟᱛᱮ ᱱᱟᱦᱟᱜ ᱯᱩᱨᱟᱹ ᱱᱚᱣᱟ ᱯᱩᱲᱤᱭᱟᱹᱧ ᱫᱮᱠᱷᱟᱣ ᱟᱯᱮ ᱛᱟᱵᱚᱱᱟ ᱦᱟᱸᱜ ᱛᱤᱱᱟᱹᱝ ᱪᱚᱨᱚᱠ ᱧᱮᱞᱚᱜ ᱠᱟᱱᱟ᱾ ᱛᱚ ᱱᱚᱣᱟ ᱱᱚᱰᱮ ᱱᱟᱦᱟᱜ ᱠᱟᱹᱢᱤ ᱠᱚ ᱪᱟᱵᱟ ᱵᱟᱲᱟ ᱠᱟᱛᱮ ᱱᱟᱦᱟᱜ ᱡᱟᱦᱮᱨ ᱫᱟᱞᱚᱵ ᱱᱟᱦᱟᱜ ᱪᱟᱞᱟᱣ ᱦᱩᱭᱩᱜᱼᱟ᱾ ᱡᱟᱦᱮᱨ ᱵᱷᱤᱛᱨᱤ ᱯᱟᱹᱨᱤ ᱵᱚ ᱯᱷᱟᱨᱪᱟᱭᱟ, ᱛᱚ ᱡᱟᱦᱮᱨ ᱱᱟᱦᱟᱜ ᱵᱚ ᱵᱚᱞᱚᱱᱟ ᱤᱱᱟᱹ ᱯᱚᱨᱮ᱾ ᱫᱮᱞᱟ ᱵᱚᱱ ᱱᱚᱰᱮᱱᱟᱜ ᱠᱟᱹᱢᱤ ᱠᱚ ᱧᱮᱞ ᱛᱟᱵᱚᱱ ᱯᱮ, ᱠᱚᱲᱟ ᱠᱚ ᱱᱚᱜᱼᱚ ᱱᱚᱝᱠᱟ ᱠᱚ ᱪᱷᱩᱴᱟᱹᱣ ᱠᱟᱱᱟ᱾ ᱠᱚᱲᱟ ᱠᱚ ᱡᱳᱨᱥᱳᱨ ᱠᱚ ᱪᱷᱩᱴᱟᱹᱣ ᱟᱠᱟᱱ ᱛᱟᱵᱚᱱᱟ, ᱧᱮᱞ ᱠᱚ ᱛᱟᱵᱚᱱ ᱯᱮ᱾ ᱱᱚᱛᱮ ᱨᱮ ᱢᱟᱨᱟᱝᱵᱟ ᱛᱟᱹᱠᱤᱱ ᱡᱳᱨᱥᱳᱨ ᱠᱤᱱ ᱪᱷᱩᱴᱟᱹᱣ ᱟᱠᱟᱫᱼᱟ ᱟᱨ ᱠᱟᱠᱟ ᱛᱟᱹᱠᱤᱱ᱾ ᱢᱟᱨᱟᱝᱵᱟ ᱟᱡ ᱥᱚᱛᱨᱤ ᱨᱮᱦᱚᱸ ᱛᱚᱛᱷᱟᱯᱤ ᱱᱚᱣᱟ ᱵᱚᱸᱜᱟ ᱵᱩᱨᱩ ᱠᱟᱹᱢᱤ ᱨᱮᱫᱚ ᱢᱩᱴᱷᱮ ᱜᱮ ᱵᱟᱭ ᱯᱟᱹᱪᱷᱞᱟᱹᱜ ᱠᱟᱱᱟ᱾ ᱢᱩᱴᱷᱮ ᱜᱮ ᱵᱟᱭ ᱯᱟᱹᱪᱷᱞᱟᱹᱜ ᱠᱟᱱᱟ ᱢᱟᱨᱟᱝᱵᱟ᱾ ᱟᱨ ᱱᱟᱛᱮ ᱨᱮ ᱜᱩᱨᱩ ᱫᱟᱫᱟ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱚᱱᱛᱮ ᱨᱮᱠᱤᱱ ᱪᱷᱩᱴᱟᱹᱣ ᱟᱠᱟᱱᱟ ᱟᱹᱰᱤ ᱡᱳᱨᱥᱳᱨ᱾ ᱟᱨ ᱱᱚᱛᱮ ᱨᱮ ᱯᱷᱟᱱᱴᱩᱥ ᱫᱟᱫᱟ ᱢᱮᱱᱟᱭᱟ, ᱯᱷᱟᱱᱴᱩᱥ ᱫᱟᱫᱟ ᱦᱚᱸ ᱟᱹᱰᱤ ᱥᱚᱠᱛᱚ ᱪᱷᱩᱴᱟᱹᱣ ᱟᱠᱟᱱᱟ᱾ ᱟᱨ ᱱᱚᱛᱮ ᱨᱮ ᱠᱚᱠᱟ ᱠᱟᱠᱟ ᱢᱮᱱᱟᱭᱟ, ᱱᱩᱭ ᱦᱚᱸ ᱚᱱᱟ ᱠᱚᱠᱚ ᱢᱟᱜ ᱩᱰᱩᱠᱮᱜᱼᱟ ᱠᱚ, ᱚᱱᱟ ᱠᱚ ᱡᱚᱛᱚ ᱜᱚᱜ ᱯᱟᱹᱥᱤᱨ ᱪᱟᱵᱟ ᱠᱟᱜ ᱠᱟᱱ ᱛᱟᱵᱚᱱᱟ᱾ ᱚᱱᱛᱮ ᱨᱮ ᱤᱧ ᱵᱟᱵᱟ ᱢᱮᱱᱟᱭᱟ, ᱤᱧ ᱵᱟᱵᱟ ᱜᱚᱜ ᱤᱫᱤ ᱦᱚᱴᱚ ᱠᱟᱛᱮ ᱦᱤᱡᱩᱜ ᱠᱟᱱᱟᱭ᱾ ᱱᱚᱛᱮ ᱨᱮ ᱵᱷᱚᱸᱡᱟ ᱛᱟᱹᱠᱤᱱ ᱟᱹᱰᱤ ᱠᱩᱴᱷᱟᱹᱣ ᱛᱮᱠᱤᱱ ᱢᱟᱜᱮᱜᱼᱟ᱾ ᱜᱟᱛᱮ ᱠᱚ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱲᱤᱭᱟᱹ ᱨᱮ ᱠᱟᱹᱴᱤᱡ ᱴᱨᱟᱠ ᱵᱚ ᱵᱮᱱᱟᱣ ᱠᱮᱜᱼᱟ᱾ ᱱᱚᱣᱟ ᱫᱚ ᱦᱩᱭᱩᱜ ᱠᱟᱱᱟ ᱮᱱᱴᱨᱤ ᱜᱮᱴ, ᱢᱚᱛᱞᱚᱵ ᱚᱰᱤᱭᱮᱱᱥ ᱠᱚ ᱱᱚᱛᱮ ᱠᱷᱚᱱ ᱠᱚ ᱮᱱᱴᱨᱤᱭᱟᱠᱚ᱾ ᱟᱨ ᱱᱚᱣᱟ ᱫᱚ ᱦᱩᱭᱩᱜ ᱠᱟᱱ ᱛᱟᱭᱟ ᱟᱡᱟᱜ ᱦᱚᱞ ᱞᱮᱠᱟ᱾ ᱛᱚ ᱱᱚᱰᱮ ᱦᱚᱲ ᱠᱚᱠᱚ ᱫᱟᱬᱟ ᱵᱟᱲᱟᱭᱟᱠᱚ ᱱᱚᱣᱟ ᱦᱚᱞ ᱵᱷᱤᱛᱨᱤ ᱨᱮ᱾ ᱟᱨ ᱱᱚᱣᱟ ᱥᱟᱭᱤᱰ ᱛᱮᱫᱚ ᱫᱚᱠᱟᱱ ᱠᱚᱠᱚ ᱫᱩᱲᱩᱵᱼᱟ, ᱟᱠᱚ ᱞᱟᱹᱜᱤᱫ ᱛᱮ ᱥᱚᱛᱚᱱᱛᱨᱚ ᱤᱭᱟᱹᱛᱮ ᱜᱟᱨ ᱦᱩᱭᱱᱟ, ᱛᱚᱨᱚᱡ ᱛᱮ ᱜᱟᱨ ᱦᱩᱭᱱᱟ᱾ ᱟᱨ ᱱᱚᱣᱟ ᱛᱟᱦᱮᱸᱭᱮᱱ ᱛᱟᱵᱚᱱᱟ ᱟᱵᱚᱣᱟᱜ ᱢᱮᱱ ᱨᱳᱰ, ᱱᱚᱝᱠᱟ ᱛᱮᱫᱚ ᱠᱚ ᱦᱤᱡᱩᱜ ᱟᱠᱚ᱾ ᱱᱚᱝᱠᱟ ᱛᱮᱫᱚ ᱡᱚᱛᱚ ᱦᱚᱲ ᱵᱚᱸᱜᱟᱜ ᱱᱟᱦᱟᱜ ᱠᱚ ᱪᱟᱞᱟᱜᱼᱟ, ᱡᱚᱠᱷᱚᱱ ᱦᱟᱸᱜ ᱱᱚᱣᱟ ᱫᱚ ᱢᱮᱱ ᱨᱳᱰ ᱠᱟᱱ ᱛᱟᱵᱚᱱᱟ᱾ ᱟᱨ ᱦᱟᱱᱟ ᱯᱟᱦᱴᱟ ᱫᱚ ᱫᱚᱠᱟᱱ ᱠᱚᱠᱚ ᱫᱩᱲᱩᱵ ᱵᱟᱲᱟᱜᱼᱟ, ᱟᱨ ᱱᱚᱝᱠᱟ ᱛᱮ ᱱᱟᱦᱟᱜ ᱠᱚ ᱮᱱᱴᱨᱤᱭᱟᱠᱚ ᱡᱟᱦᱮᱨ᱾ ᱫᱮᱞᱟ ᱟᱵᱚ ᱦᱚᱸ ᱡᱟᱦᱮᱨ ᱵᱚ ᱵᱚᱞᱚ ᱞᱮᱱᱜᱮ᱾ ᱟᱨ ᱦᱟᱱᱟ ᱯᱟᱦᱴᱟ ᱦᱚᱸ ᱵᱚ ᱜᱟᱨ ᱟᱠᱟᱫ ᱠᱚᱣᱟ, ᱚᱱᱛᱮ ᱨᱮᱦᱚᱸ ᱫᱚᱠᱟᱱ ᱠᱚᱠᱚ ᱫᱩᱲᱩᱵ ᱵᱟᱲᱟᱜᱼᱟ᱾ ᱠᱮᱵᱚᱞ ᱫᱚᱠᱟᱱ ᱠᱚᱫᱚ ᱱᱚᱣᱟ ᱵᱷᱤᱛᱤᱨ ᱨᱮᱫᱚ ᱵᱟᱠᱚ ᱫᱩᱲᱩᱵ ᱫᱟᱲᱮᱭᱟᱜᱼᱟ, ᱟᱨ ᱥᱟᱭᱠᱮᱞ ᱠᱚ ᱱᱚᱣᱟ ᱵᱷᱤᱛᱤᱨ ᱵᱟᱵᱚ ᱫᱚᱦᱚ ᱦᱚᱪᱚ ᱟᱠᱚᱣᱟ ᱱᱟᱦᱟᱜ᱾ ᱥᱟᱭᱤᱰ ᱠᱚᱨᱮ ᱜᱮ ᱱᱟᱦᱟᱜ ᱵᱚ ᱫᱚᱠᱟᱱ ᱵᱟᱲᱟ ᱦᱚᱪᱚ ᱟᱠᱚᱣᱟ, ᱥᱟᱭᱠᱮᱞ ᱠᱚᱵᱚ ᱫᱚᱦᱚ ᱵᱟᱲᱟ ᱦᱚᱪᱚ ᱟᱠᱚᱣᱟ᱾ ᱟᱨ ᱱᱟᱦᱟᱜ ᱱᱚᱝᱠᱟ ᱛᱮ ᱮᱱᱴᱨᱤ ᱜᱮᱴ ᱛᱟᱵᱚ, ᱱᱚᱣᱟ ᱫᱚ ᱱᱟᱦᱟᱜ ᱡᱟᱦᱮᱨ ᱥᱮᱫ ᱱᱟᱦᱟᱜ ᱵᱚ ᱵᱚᱞᱚᱱ ᱠᱟᱱᱟ ᱱᱤᱛᱚᱜ ᱫᱚ᱾ ᱟᱨ ᱱᱚᱛᱮ ᱨᱮ ᱢᱟᱨᱟᱝᱵᱟ ᱛᱟᱹᱠᱤᱱ ᱴᱟᱹᱴᱤ ᱵᱮᱱᱟᱣ ᱨᱮ ᱟᱹᱰᱤ ᱡᱳᱨᱥᱳᱨ ᱠᱤᱱ ᱪᱷᱩᱴᱟᱹᱣ ᱟᱠᱟᱱᱟ᱾ ᱛᱚ ᱟᱵᱚ ᱵᱷᱤᱛᱤᱨ ᱥᱮᱫ ᱵᱚ ᱵᱚᱞᱚ ᱞᱮᱱᱜᱮ, ᱪᱚᱯᱯᱚᱞ ᱠᱚ ᱱᱚᱣᱟ ᱠᱚᱨᱮ ᱠᱚᱲᱟ ᱠᱚ ᱛᱩᱫ ᱟᱠᱟᱫᱼᱟ᱾ ᱫᱮᱞᱟ ᱵᱚ ᱪᱟᱞᱟᱣ ᱞᱮᱱᱜᱮ᱾ ᱛᱤᱱᱟᱹᱜ ᱜᱟᱱ ᱠᱚ ᱥᱟᱯᱷᱟ ᱵᱟᱲᱟ ᱟᱠᱟᱫᱼᱟ ᱟᱨ ᱠᱚ ᱪᱷᱩᱴᱟᱹᱣ ᱟᱠᱟᱱ ᱜᱮᱭᱟ ᱠᱚ ᱱᱚᱜᱼᱚ ᱱᱚᱝᱠᱟ ᱥᱟᱯᱷᱟ ᱵᱟᱲᱟ᱾ ᱟᱞᱮᱭᱟᱜ ᱡᱟᱦᱮᱨ ᱫᱚ ᱠᱟᱹᱴᱤᱡ ᱟᱹᱰᱤ ᱞᱟᱴᱟ ᱫᱷᱟᱨᱟ ᱜᱮᱭᱟ, ᱢᱚᱛᱞᱚᱵ ᱟᱹᱰᱤ ᱜᱟᱱ ᱫᱟᱨᱮ ᱠᱚ ᱢᱮᱱᱟᱜ ᱜᱮᱭᱟ᱾ ᱟᱨ ᱱᱚᱛᱮ ᱨᱮ ᱵᱟᱵᱮᱨ ᱠᱚ ᱵᱮᱱᱟᱣ ᱠᱚ ᱪᱟᱹᱞᱩ ᱟᱠᱟᱫ ᱜᱮ ᱛᱟᱞᱮ᱾ ᱟᱹᱰᱤ ᱥᱚᱠᱛᱚ ᱞᱟᱴᱟᱭᱮᱱᱟ ᱵᱟ ᱥᱮ? ᱚᱱᱟ ᱠᱚᱨᱮ ᱠᱚ ᱫᱩᱲᱩᱵ ᱵᱟᱲᱟ ᱟᱠᱟᱱ ᱛᱟᱞᱮᱭᱟ᱾ ᱟᱨ ᱟᱹᱰᱤ ᱜᱷᱟᱹᱲᱤᱡ ᱦᱩᱭᱱᱟ ᱥᱮ ᱠᱟᱹᱢᱤ ᱠᱟᱹᱢᱤ ᱛᱮ ᱠᱟᱹᱴᱤᱡ ᱠᱚ ᱞᱟᱸᱜᱟ ᱵᱟᱲᱟᱭᱮᱱᱟ ᱠᱚ, ᱚᱱᱛᱮ ᱠᱟᱹᱴᱤᱡ ᱠᱚ ᱨᱮᱥᱴ ᱠᱚ ᱤᱫᱤ ᱟᱠᱟᱫᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱ ᱠᱚ ᱞᱟᱴᱟ ᱪᱟᱵᱟ ᱟᱠᱟᱱᱟ ᱡᱟᱦᱮᱨ ᱴᱟ᱾ ᱱᱚᱜᱼᱚ ᱱᱚᱣᱟ ᱫᱟᱨᱮ ᱫᱚ ᱱᱟᱦᱟᱜ ᱵᱚ ᱩᱰᱩᱠ ᱜᱤᱰᱤ ᱠᱟᱜᱼᱟ, ᱦᱮᱸ? ᱚᱱᱛᱮ ᱢᱟᱛᱨᱚ ᱥᱟᱭᱤᱰ ᱡᱟᱭᱜᱟ ᱵᱚ᱾ ᱦᱮᱸ? ᱛᱚ, ᱱᱚᱜᱼᱚ ᱱᱚᱝᱠᱟ ᱟᱞᱮᱭᱟᱜ ᱡᱟᱦᱮᱨ ᱛᱟᱵᱚ ᱫᱚ᱾ ᱛᱮᱦᱮᱧ ᱫᱚ ᱱᱟᱜ ᱡᱟᱦᱮᱨ ᱠᱚ ᱠᱟᱹᱴᱤᱡ ᱵᱚ ᱥᱟᱯᱷᱟ ᱵᱟᱲᱟ ᱧᱚᱜᱮᱜᱼᱟ ᱟᱨ ᱠᱟᱹᱴᱤᱡ ᱱᱚᱣᱟ ᱚᱠᱟ ᱠᱚᱨᱮ ᱵᱚᱸᱜᱟ ᱠᱚ ᱢᱮᱱᱟᱜ ᱠᱚᱣᱟ, ᱚᱱᱟ ᱡᱟᱭᱜᱟ ᱠᱚᱨᱮ ᱠᱟᱹᱴᱤᱡ ᱵᱚ ᱥᱟᱯᱷᱟ ᱵᱟᱲᱟ ᱧᱚᱜᱮᱜᱼᱟ᱾ ᱟᱨ ᱡᱟᱹᱥᱛᱤ ᱦᱚᱲ ᱢᱟ ᱵᱟᱠᱚ ᱦᱮᱡ ᱟᱠᱟᱱ ᱜᱮᱭᱟ ᱱᱤᱛ ᱫᱷᱟᱹᱨᱤᱡ ᱛᱮ, ᱚᱠᱚᱭ ᱠᱚᱪᱚ ᱦᱮᱡ ᱠᱟᱛᱮ ᱠᱚ ᱨᱩᱣᱟᱹᱲ ᱮᱱᱟ ᱠᱚ᱾ ᱜᱟᱛᱮ ᱠᱚ, ᱱᱚᱰᱮ ᱢᱤᱫ ᱴᱩᱠᱩᱡ ᱦᱟᱺᱰᱤ ᱦᱮᱡ ᱮᱱ ᱛᱟᱵᱚᱱᱟ᱾ ᱱᱚᱣᱟ ᱫᱚ ᱱᱟᱜ ᱦᱩᱭᱩᱜ ᱠᱟᱱᱟ ᱡᱟᱦᱮᱨ ᱫᱟᱞᱚᱵ ᱦᱟᱺᱰᱤ, ᱠᱚᱲᱟ ᱠᱚᱠᱚ ᱧᱩᱭᱟ ᱱᱟᱜ᱾ ᱛᱮᱦᱮᱧ ᱚᱠᱚᱭ ᱠᱚ ᱡᱟᱦᱮᱨ ᱠᱚ ᱫᱟᱞᱚᱵ ᱠᱚ ᱦᱮᱡ ᱟᱠᱟᱱᱟ ᱱᱟᱜ, ᱩᱱᱠᱩ ᱠᱚᱠᱚ ᱧᱩᱭᱟ᱾ ᱟᱨ ᱱᱚᱣᱟ ᱦᱟᱺᱰᱤ ᱥᱮᱴᱮᱨ ᱦᱩᱭᱮᱱ ᱛᱟᱵᱚᱱᱟ᱾ ᱟᱨ ᱱᱤᱛᱚᱜ ᱱᱟᱜ ᱠᱟᱹᱴᱤᱡ ᱠᱚ ᱵᱚᱰᱚᱡ ᱵᱟᱲᱟᱭᱟ ᱛᱮ ᱱᱟᱜ ᱠᱚᱲᱟ ᱠᱚᱠᱚ ᱧᱩᱭᱟ ᱠᱚ᱾ ᱛᱚ, ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ, ᱫᱷᱟᱨ ᱟᱠᱟᱱᱟ ᱥᱟᱭᱤᱰ ᱠᱚ ᱥᱮᱫ ᱛᱮ᱾ ᱟᱨ ᱱᱟᱜ ᱱᱚᱣᱟ ᱠᱚ ᱵᱚᱰᱚᱡ ᱱᱟᱜ ᱵᱚᱞᱟ ᱫᱟ ᱛᱟᱹᱠᱤᱱ ᱠᱤᱱ ᱤᱫᱤ ᱟᱠᱟᱫᱼᱟ᱾ ᱛᱚ, ᱢᱟ ᱪᱩᱨᱟᱹᱢᱩᱨᱟᱹ ᱵᱚᱰᱚᱡ ᱛᱮ ᱟᱨ ᱠᱚᱲᱟ ᱠᱚ ᱮᱢᱟ ᱠᱚᱵᱤᱱ, ᱦᱮᱸ᱾ ᱚᱱᱟ ᱫᱚ ᱪᱮᱫ ᱠᱚ ᱢᱮᱛᱟᱜ ᱠᱟᱱ ᱛᱟᱵᱚᱱᱟ? ᱯᱷᱩᱫᱽᱱᱟᱹ᱾ ᱱᱚᱰᱮ ᱜᱟᱛᱮ ᱠᱚ ᱯᱷᱩᱫᱽᱱᱟᱹ ᱵᱮᱱᱟᱣ ᱠᱚ ᱪᱟᱹᱞᱩ ᱟᱠᱟᱫ ᱛᱟᱵᱚᱱᱟ ᱢᱟᱨᱟᱝ ᱢᱟ ᱛᱟᱠᱚ᱾ ᱱᱚᱛᱮ ᱨᱮ ᱢᱤᱫᱴᱟᱝ ᱪᱷᱩᱴᱟᱹᱣ ᱟᱠᱟᱱᱟ, ᱱᱚᱰᱮ ᱢᱤᱫᱴᱟᱝ ᱢᱟᱨᱟᱝ ᱢᱟ ᱪᱷᱩᱴᱟᱹᱣ ᱟᱠᱟᱱᱟ ᱯᱷᱩᱫᱽᱱᱟᱹ ᱵᱮᱱᱟᱣ᱾ ᱠᱚᱢ ᱠᱮᱜ ᱟᱢ ᱢᱟ᱾ ᱢᱟᱥᱮ ᱚᱠᱟ ᱞᱮᱠᱟ ᱯᱷᱩᱫᱽᱱᱟᱹᱢ ᱵᱮᱱᱟᱣᱮᱫᱼᱟ? ᱱᱚᱣᱟ ᱫᱚ ᱢᱮᱛᱟᱜ ᱠᱟᱱᱟ᱾ ᱱᱤᱭᱟᱹ ᱠᱚᱨᱮ ᱦᱚᱸ ᱟᱨᱦᱚᱸ ᱜᱮᱫ ᱜᱚᱫ ᱠᱟᱜᱼᱟ᱾ ᱠᱚᱲᱟ ᱠᱩᱲᱤ ᱡᱳᱨᱥᱳᱨ ᱠᱚ ᱪᱷᱩᱴᱟᱹᱣ ᱟᱠᱟᱱ ᱜᱮᱭᱟ᱾ ᱱᱚᱣᱟ ᱢᱟ ᱪᱚᱴ ᱮᱱᱟ᱾ ᱱᱚᱣᱟ ᱪᱮᱛᱟᱱ ᱞᱟᱛᱟᱨ ᱫᱚ ᱪᱮᱫ ᱵᱟᱝ? ᱚᱱᱟ ᱫᱚ ᱞᱟᱛᱟᱨ ᱨᱮ ᱤᱭᱟᱹ ᱛᱟᱦᱮᱱᱟ ᱛᱚ᱾ ᱟᱨ ᱱᱚᱱᱛᱮ ᱨᱮᱢᱟ ᱦᱟᱺᱰᱤ ᱠᱚ ᱵᱚᱰᱚᱡᱮᱫ ᱛᱟᱵᱚᱱᱟ᱾ ᱵᱚᱰᱚᱡ ᱦᱩᱭ ᱠᱮᱜᱼᱟ ᱵᱤᱱ ᱥᱮ ᱟᱹᱣᱨᱤ? ᱟᱹᱣᱨᱤ᱾ ᱟᱹᱣᱨᱤᱭᱟ? ᱱᱤᱛᱚᱜ ᱡᱷᱟᱨ ᱩᱰᱩᱠ ᱪᱟᱹᱞᱩ᱾ ᱱᱚᱣᱟ ᱫᱚ ᱪᱟᱠᱷᱱᱟ ᱱᱟᱜ, ᱦᱮᱸ? ᱦᱳᱭ᱾ ᱱᱚᱣᱟ ᱫᱚ ᱪᱟᱠᱷᱱᱟ ᱛᱟᱵᱚᱱ᱾ ᱟᱨ ᱱᱚᱣᱟ ᱫᱚ ᱱᱟᱜ ᱡᱷᱟᱨ ᱠᱤᱱ ᱩᱰᱩᱠ ᱞᱟᱹᱜᱤᱫ ᱱᱟᱜ᱾ ᱢᱟ ᱨᱟᱠᱟᱵ ᱵᱤᱱ᱾ ᱩᱥᱩᱞ ᱩᱥᱩᱞ ᱦᱚᱲ ᱱᱟᱜ ᱠᱚ ᱦᱤᱡᱩᱜᱼᱟ᱾ ᱟᱪᱪᱷᱟ, ᱟᱨ ᱠᱟᱹᱴᱤᱡ ᱚᱸᱰᱮ ᱴᱷᱮᱞᱟᱣ ᱨᱟᱠᱟᱵ ᱢᱮᱥᱮ᱾ ᱦᱳᱭ, ᱟᱢ ᱤᱭᱟᱹ ᱛᱟᱵᱚᱱ ᱢᱮ᱾ ᱦᱳᱭ, ᱦᱳᱭ, ᱤᱱᱟᱹᱜ ᱜᱟᱱ᱾ ᱛᱟᱨᱮᱱ ᱠᱚᱨᱮ ᱱᱟᱦᱟᱜ ᱠᱚ ᱜᱟᱥᱟᱣ ᱠᱚᱣᱟ ᱱᱩᱠᱩ ᱵᱚᱸᱜᱟ᱾ ᱦᱳᱭ, ᱱᱚᱣᱟ ᱯᱟᱦᱴᱟ ᱢᱤᱫᱴᱟᱝ ᱦᱤᱡᱩᱜ ᱟᱯᱮ᱾ ᱚᱱᱟ ᱠᱤᱱ ᱫᱚ ᱱᱚᱰᱮ ᱛᱟᱦᱮᱱ᱾ ᱱᱚᱰᱮ ᱱᱟᱦᱟᱜ ᱨᱩᱢ ᱠᱟᱛᱮ ᱠᱚ ᱛᱤᱨᱩᱵ ᱵᱟᱲᱟᱜᱼᱟ ᱱᱟᱦᱟᱜ, ᱫᱟᱬᱟᱭ ᱠᱚ ᱛᱤ ᱠᱚᱨᱮ ᱡᱚᱜ ᱱᱟᱦᱟᱜ ᱠᱚ᱾ ᱦᱳᱭ, ᱚᱸᱰᱮ ᱠᱚ ᱥᱩᱨ ᱠᱚᱜᱼᱟ ᱠᱚ ᱱᱟᱦᱟᱜ ᱥᱮ᱾ ᱱᱟᱥᱮᱱᱟᱜ ᱪᱮᱛᱟᱱ ᱡᱮᱠ ᱯᱮ ᱟᱨᱚ᱾ ᱱᱤᱱᱟᱹᱜ, ᱱᱤᱱᱟᱹᱜ᱾ ᱧᱮᱧᱟᱢᱚᱜ ᱢᱟ᱾ ᱱᱤᱱᱟᱹᱜ, ᱱᱤᱱᱟᱹᱜ, ᱱᱤᱱᱟᱹᱜ᱾ ᱧᱮᱧᱟᱢᱚᱜ ᱢᱟ᱾ ᱱᱚᱛᱮ, ᱱᱚᱛᱮ ᱦᱚᱸ ᱯᱩᱨᱟᱹ᱾ ᱚᱱᱛᱮ ᱫᱚ᱾ ᱱᱤᱛᱟᱜ ᱢᱟ ᱮᱠᱨᱚᱠᱚᱢ ᱪᱟᱵᱟᱭᱮᱱᱟ᱾ ᱫᱟᱠᱟ ᱡᱚᱢ ᱠᱟᱛᱮ ᱚᱱᱟ ᱴᱟᱢᱟᱠ ᱵᱚᱱ ᱵᱟᱹᱫᱷᱤ ᱜᱚᱫ ᱠᱟᱜᱼᱟ᱾ ᱚᱱᱛᱮ ᱛᱤᱱᱟᱹᱜ ᱦᱟᱥᱟ ᱠᱚ ᱢᱮᱱᱟᱜᱼᱟ, ᱚᱱᱟ ᱠᱚ ᱦᱟᱥᱟ ᱜᱚᱫ ᱠᱟᱜᱼᱟ᱾ ᱟᱨ ᱚᱠᱚᱭ ᱠᱚ ᱚᱠᱟ ᱞᱮᱠᱟ ᱠᱚ ᱵᱚᱨᱟᱛ ᱠᱟᱱᱟ, ᱵᱤᱯᱨᱚ, ᱛᱚᱠᱛᱟ ᱠᱟᱹᱴᱤᱡ ᱵᱟᱝ ᱟᱹᱜᱩ ᱠᱟᱱᱟ, ᱚᱱᱟ ᱫᱚ ᱦᱟᱸᱜ ᱨᱚᱯᱚᱲ ᱧᱚᱜᱚᱜᱼᱟ᱾ ᱦᱮᱸ? ᱛᱚᱠᱛᱟ ᱟᱨ ᱪᱟᱠᱷᱱᱟ᱾ ᱦᱮᱸ, ᱛᱚᱠᱛᱟ, ᱪᱟᱠᱷᱱᱟ ᱟᱨ ᱪᱩᱱ᱾ ᱟᱨ ᱪᱩᱱ ᱟᱨ ᱪᱟᱦᱟ ᱧᱩᱭᱮᱫᱼᱟ ᱵᱚ ᱥᱮ ᱵᱟᱝᱟ? ᱪᱟᱦᱟ ᱫᱚ ᱦᱟᱹᱱᱤ ᱫᱚᱨᱠᱟᱨ ᱧᱚᱜ ᱫᱚ ᱦᱟᱹᱱᱤ ᱦᱟᱹᱠᱤᱢ ᱤᱭᱟᱹ ᱢᱮᱥᱟ, ᱩᱢᱩᱞ ᱢᱮᱥᱟ᱾ ᱵᱟᱝ, ᱩᱢᱩᱞ ᱟᱹᱜᱩᱭᱟ 500 ᱜᱟᱱ᱾ ᱭᱟ, ᱪᱟᱦᱟ ᱵᱟᱝ, ᱱᱟᱣᱟ ᱪᱟᱦᱟ ᱵᱚ ᱪᱟᱦᱟᱭᱮᱫ ᱫᱚ᱾ ᱭᱟ, ᱦᱟᱱᱟ ᱪᱟᱦᱟ ᱫᱚ ᱵᱟᱠᱚ ᱠᱩᱥᱤᱭᱟᱜᱼᱟ᱾ ᱢᱟᱹᱨᱤᱪ ᱠᱟᱹᱴᱤᱡ ᱪᱟᱞᱟᱝ, ᱚᱫᱟ ᱠᱟᱹᱴᱤᱡ ᱟᱨ ᱜᱩᱲ ᱢᱟᱹᱨᱤᱪ᱾ ᱫᱟᱜ ᱦᱮᱡ ᱦᱩᱭᱮᱱ ᱛᱟᱵᱚᱱᱟ, ᱢᱟᱨᱚ᱾ ᱢᱟᱨᱚ᱾ ᱜᱟᱯᱟ ᱡᱟᱦᱟᱸ ᱥᱩᱠᱨᱤ ᱠᱚ ᱵᱚᱞᱚᱱᱟ, ᱱᱚᱰᱮ ᱡᱚᱛᱚ ᱵᱚᱱ᱾ ᱜᱟᱯᱟ ᱟᱹᱞᱤᱧ ᱢᱟ ᱩᱱ ᱡᱚᱠᱷᱟ ᱨᱮᱜᱮ᱾ ᱜᱟᱛᱮ ᱠᱚ, ᱱᱤᱛᱚᱜ ᱫᱚ ᱚᱲᱟᱜ ᱥᱮᱫ ᱵᱚ ᱪᱟᱞᱟᱜ ᱠᱟᱱᱟ ᱟᱨ ᱡᱟᱦᱮᱨ ᱫᱟᱞᱚᱵ ᱢᱟ ᱪᱟᱵᱟᱭᱮᱱ ᱛᱟᱵᱚᱱᱟ, ᱡᱟᱦᱮᱨ ᱫᱟᱞᱚᱵ ᱠᱟᱹᱢᱤ ᱦᱚᱨᱟ ᱵᱚ ᱪᱟᱵᱟ ᱠᱮᱜᱼᱟ᱾ ᱟᱨ ᱱᱤᱛᱚᱜ ᱛᱤᱱᱟᱹᱜ ᱜᱟᱱ ᱠᱚ ᱥᱟᱨᱮᱡ ᱞᱮᱱᱟ, ᱪᱟᱞᱟᱜ ᱠᱟᱱᱟᱞᱮ ᱚᱲᱟᱜ ᱥᱮᱫ ᱦᱟᱸᱜ᱾ ᱛᱚ ᱱᱟᱭᱠᱮ ᱚᱲᱟᱜ ᱥᱮᱫ ᱨᱮ ᱱᱟᱦᱟᱜ ᱴᱟᱢᱟᱠ ᱢᱤᱫᱴᱮᱱ ᱦᱟᱸᱜ ᱵᱚ ᱡᱩᱛᱨᱟᱹᱣ ᱡᱚᱜᱟ᱾ ᱛᱚ ᱚᱱᱛᱮ ᱵᱚ ᱪᱟᱞᱟᱣ ᱞᱮᱱ ᱜᱮ ᱟᱫᱚ᱾ ᱜᱟᱛᱮ ᱠᱚ, ᱥᱚᱲᱚᱠ ᱠᱚ ᱠᱟᱹᱴᱤᱡ ᱱᱤᱛᱚᱜ ᱫᱚᱵᱚ ᱥᱟᱯᱷᱟ ᱵᱟᱲᱟ ᱠᱮᱜᱼᱟ ᱟᱨ ᱯᱮ ᱧᱮᱞᱮᱫ ᱛᱟᱵᱚᱱᱟ ᱛᱤᱱᱟᱹᱜ ᱯᱷᱟᱨᱪᱟ ᱯᱷᱟᱹᱨᱪᱤ ᱧᱮᱞᱮᱱᱟ᱾ ᱦᱟᱱᱛᱮ ᱪᱮᱛᱟᱱ ᱴᱚᱞᱟ, ᱱᱚᱛᱮ ᱠᱷᱚᱱᱟᱜ ᱵᱚᱸᱜᱟ ᱵᱚ ᱦᱤᱡᱩᱜᱼᱟ, ᱚᱱᱛᱮ ᱨᱮ ᱱᱟᱭᱠᱮ ᱚᱲᱟᱜ ᱢᱮᱱᱟᱜᱼᱟ᱾ ᱛᱚ ᱡᱚᱜ ᱥᱟᱯᱷᱟ ᱵᱟᱲᱟ ᱠᱮᱜᱼᱟ ᱵᱚ, ᱡᱚᱱᱚᱜ ᱵᱚ ᱥᱟᱵ ᱟᱠᱟᱫ ᱱᱚᱜᱼᱚᱭ᱾ ᱟᱨ ᱴᱟᱢᱟᱠ ᱠᱟᱹᱢᱤ ᱢᱟ ᱛᱟᱦᱮᱸ ᱠᱟᱱ ᱛᱟᱵᱚᱱᱟ, ᱴᱟᱢᱟᱠ ᱵᱚ ᱠᱟᱹᱢᱤ ᱦᱩᱭ ᱠᱮᱜᱼᱟ ᱵᱚ ᱠᱟᱹᱴᱤᱡ, ᱚᱱᱟ ᱵᱚ ᱚᱨ ᱵᱟᱲᱟ ᱧᱚᱜ ᱠᱮᱜᱼᱟ ᱵᱚ, ᱚᱨ ᱠᱟᱹᱢᱤ ᱛᱟᱦᱮᱸ ᱠᱟᱱᱟ, ᱛᱚ ᱵᱟᱨ ᱦᱚᱲ ᱢᱮᱥᱟ ᱠᱟᱛᱮ ᱞᱤᱧ ᱚᱨ ᱜᱚᱫ ᱠᱟᱫᱟ᱾ ᱤᱱᱟᱹ ᱯᱚᱨᱮ ᱱᱚᱣᱟ ᱠᱚ ᱡᱚᱜ ᱥᱟᱯᱷᱟ ᱵᱟᱲᱟ ᱠᱮᱫ, ᱞᱟᱸᱜᱟ ᱪᱟᱵᱟᱭᱮᱱᱟ ᱵᱚ ᱠᱟᱹᱴᱤᱡ, ᱩᱱᱟᱹᱜ ᱡᱷᱟᱹᱞ ᱵᱚ ᱡᱚᱜ ᱠᱮᱜᱼᱟ ᱦᱟᱱᱛᱮ ᱠᱷᱚᱱ ᱱᱟᱛᱮ, ᱛᱤᱥ ᱦᱚᱸ ᱵᱟᱵᱚ ᱡᱚᱜ ᱵᱟᱲᱟ ᱟᱠᱟᱫ, ᱛᱮᱦᱮᱧ ᱵᱚ ᱡᱚᱜᱮᱜᱼᱟ᱾ ᱛᱚ ᱵᱷᱚᱬᱡᱟ ᱪᱚᱞᱚ, ᱚᱱᱟ ᱥᱟᱭᱤᱰ ᱠᱚᱛᱮ ᱞᱮ ᱢᱟᱜ ᱵᱟᱲᱟ ᱠᱮᱫ ᱚᱱᱟ ᱠᱩᱰᱤ ᱛᱮᱫᱚ᱾ ᱛᱚ ᱵᱷᱚᱬᱡᱟ ᱛᱟᱹᱠᱤᱱ ᱱᱚᱰᱮ ᱠᱤᱱ ᱨᱚᱯᱚᱲ ᱠᱟᱱᱟ᱾ ᱛᱚ ᱫᱮᱞᱟ ᱵᱚ ᱚᱲᱟᱜ ᱵᱚ ᱪᱟᱞᱟᱣ ᱞᱮᱱᱜᱮ, ᱛᱟᱨᱯᱚᱨᱮ ᱫᱷᱤᱱᱟᱹᱝ ᱱᱟᱦᱟᱜ ᱛᱤᱱᱨᱮ ᱵᱚᱸᱜᱟ ᱠᱚᱠᱚ ᱰᱟᱠᱟᱣᱮᱫ ᱠᱚᱣᱟ ᱱᱟᱦᱟᱜ, ᱩᱱ ᱡᱚᱠᱷᱚᱱ ᱱᱟᱦᱟᱜ ᱛᱤᱥ ᱨᱮᱵᱚ ᱧᱟᱯᱟᱢᱟ᱾